ᱛᱚᱵᱮ ᱜᱟᱛᱮ ᱠᱚ ᱡᱚᱦᱟᱨ ᱜᱮ᱾ ᱟᱨ ᱱᱤᱛᱚᱜ ᱫᱚᱧ ᱪᱟᱞᱟᱜ ᱠᱟᱱᱟ ᱫᱚᱠᱟᱱ᱾ ᱛᱚ ᱱᱚᱛᱮᱱᱟᱜ ᱵᱷᱟᱥᱟ ᱢᱟ ᱵᱟᱹᱧ ᱵᱟᱲᱟᱭ, ᱪᱮᱫ ᱞᱮᱠᱟ ᱨᱚᱲ ᱦᱩᱭᱩᱜᱼᱟ, ᱪᱮᱫ ᱞᱮᱠᱟ ᱵᱟᱝ ᱨᱚᱲ ᱦᱩᱭᱩᱜᱼᱟ᱾ ᱛᱚ ᱚᱱᱟ ᱵᱚᱱ ᱪᱟᱞᱟᱜᱼᱟ ᱟᱨ ᱚᱸᱰᱮ ᱵᱚᱱ ᱠᱩᱞᱤ ᱠᱚᱣᱟ ᱪᱮᱫ ᱞᱮᱠᱟ ᱦᱟᱛᱟᱣ ᱦᱩᱭᱩᱜᱼᱟ᱾ ᱠᱷᱟᱹᱞᱤ ᱤᱝᱞᱤᱥ ᱛᱮᱠᱚ ᱵᱩᱡᱷᱟᱹᱣ ᱮᱫᱟ ᱱᱚᱛᱮ ᱫᱚ, ᱡᱟᱹᱥᱛᱤ ᱛᱟᱢᱤᱞ ᱛᱮᱠᱚ ᱨᱚᱲ ᱮᱫᱟ, ᱛᱚ ᱤᱝᱞᱤᱥ ᱛᱮᱠᱚ ᱵᱩᱡᱷᱟᱹᱣᱟ᱾ ᱟᱨ ᱪᱚ ᱛᱚᱵᱮ ᱵᱚᱱ ᱪᱟᱞᱟᱣ ᱞᱮᱱᱜᱮ ᱟᱨ ᱠᱚᱱᱴᱤᱱᱤᱭᱩ ᱛᱟᱦᱮᱱ ᱛᱟᱵᱚᱱ ᱯᱮ ᱱᱚᱣᱟ ᱵᱞᱚᱜ ᱨᱮ᱾ ᱪᱟᱞᱟᱜ ᱠᱟᱱᱟ, ᱧᱮᱞ ᱵᱚᱱ ᱚᱲᱟᱜ, ᱚᱱᱮ ᱠᱚ ᱞᱟᱹᱴᱩ ᱞᱟᱹᱴᱩ ᱚᱲᱟᱜ᱾ ᱛᱚ ᱜᱟᱛᱮ ᱠᱚᱵᱚᱱ ᱪᱟᱞᱟᱜ ᱠᱟᱱᱟ ᱫᱚᱠᱟᱱ᱾ ᱛᱚ ᱰᱟᱦᱟᱨ ᱛᱤᱭᱟᱹᱜ ᱮᱱᱟ, ᱰᱟᱦᱟᱨ᱾ ᱛᱚ ᱟᱯᱮ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱜᱼᱚᱭ ᱰᱟᱦᱟᱨ ᱠᱟᱱᱟ, ᱛᱚ ᱵᱚᱱ ᱧᱮᱞ ᱠᱟᱜ ᱜᱮ᱾ ᱪᱚᱞᱚ, ᱱᱚᱛᱮ ᱫᱚ ᱵᱟᱡᱟᱨ ᱪᱟᱞᱟᱣ ᱮᱱᱟ, ᱦᱟᱱᱛᱮ ᱵᱟᱡᱟᱨ ᱥᱮᱫ᱾ ᱟᱨ ᱱᱚᱛᱮ ᱦᱚᱸ ᱫᱚᱠᱟᱱ ᱢᱮᱱᱟᱜ ᱠᱟᱫᱟ, ᱠᱟᱹᱴᱤᱡ ᱯᱟᱨᱟ ᱫᱚᱠᱟᱱ᱾ ᱛᱚ ᱧᱮᱞ ᱫᱟᱵᱚᱱ ᱰᱟᱦᱟᱨ, ᱛᱚ ᱚᱲᱟᱜ ᱠᱚ, ᱱᱟᱨᱤᱭᱮᱞ ᱫᱟᱨᱮ ᱠᱚ ᱛᱤᱱᱟᱹᱜ ᱡᱷᱟᱠᱟᱥ ᱡᱷᱟᱠᱟᱥ ᱢᱮᱱᱟᱜ ᱠᱟᱫᱟ᱾ ᱜᱟᱹᱰᱤ ᱦᱤᱡᱩᱜ ᱠᱟᱱᱟ, ᱛᱚ ᱪᱟᱞᱟᱜ ᱟᱵᱚᱱ ᱩᱥᱟᱹᱨᱟ ᱯᱷᱟᱴᱟᱯᱷᱚᱴ᱾ ᱢᱚᱱᱫᱤᱨ ᱠᱟᱱᱟ ᱱᱤᱭᱟᱹ ᱫᱚ, ᱡᱟᱦᱟᱸᱭ ᱯᱩᱡᱟᱹ ᱫᱟᱲᱮᱭᱟᱜᱼᱟᱢ, ᱡᱟᱦᱟᱱᱟᱜ ᱠᱚ ᱢᱟᱱᱚᱛ ᱫᱟᱲᱮᱭᱟᱜᱼᱟ᱾ ᱱᱚᱰᱮ ᱫᱚ ᱢᱚᱱᱫᱤᱨ ᱠᱟᱱᱟ, ᱢᱟᱱᱮ ᱛᱨᱤᱥᱩᱞ ᱠᱚ ᱢᱮᱱᱟᱜ ᱠᱟᱫᱟ᱾ ᱛᱚ ᱢᱚᱱᱫᱤᱨ ᱠᱟᱱᱟ, ᱧᱮᱞ ᱯᱮ ᱪᱮᱫ ᱯᱟᱨᱠᱤᱝ, ᱱᱳ ᱯᱟᱨᱠᱤᱝ᱾ ᱛᱚ ᱢᱚᱱᱫᱤᱨ ᱠᱟᱱᱛᱮ ᱱᱚᱰᱮ ᱫᱚ ᱱᱳ ᱯᱟᱨᱠᱤᱝ᱾ ᱛᱚ ᱛᱤᱭᱳᱜ ᱴᱷᱤᱠ ᱠᱟᱫᱟ ᱵᱚᱱ ᱦᱟᱸᱜ, ᱟᱨ ᱠᱟᱹᱴᱤᱡ ᱪᱟᱞᱟᱝ ᱵᱚᱱ ᱪᱟᱞᱟᱜ ᱠᱟᱱᱟ᱾ ᱛᱚᱵᱮ ᱜᱟᱛᱮ ᱠᱚ ᱛᱤᱭᱳᱜ ᱮᱱᱟ ᱫᱟᱜ ᱴᱟᱝᱠᱤ, ᱦᱟᱱᱮ ᱧᱮᱞ ᱯᱮ᱾ ᱟᱨ ᱱᱚᱛᱮ ᱫᱚ ᱦᱟᱱᱟ ᱵᱟᱡᱟᱨ ᱪᱟᱞᱟᱣᱱᱟ, ᱯᱚᱫᱩᱢᱯᱟᱞᱤ ᱵᱟᱥ ᱥᱴᱮᱱᱰ᱾ ᱟᱨ ᱱᱚᱛᱮ ᱫᱚ ᱫᱚᱠᱟᱱ ᱪᱟᱞᱟᱜᱼᱟ᱾ ᱛᱚ ᱯᱷᱤᱞᱦᱟᱞ ᱫᱚᱠᱟᱱ ᱛᱤᱭᱳᱜ ᱮᱱᱟ᱾ ᱛᱚ ᱫᱚᱠᱟᱱᱤᱧ ᱪᱟᱞᱟᱜ ᱠᱟᱱᱟ᱾ ᱫᱚᱠᱟᱱᱤᱧ ᱦᱮᱡ ᱮᱱᱟ, ᱧᱮᱞ ᱯᱮ᱾ ᱛᱚ ᱫᱚᱠᱟᱱ ᱨᱤᱧ ᱦᱟᱛᱟᱣ ᱠᱟᱜ ᱜᱮ, ᱟᱨ ᱤᱱᱟᱹ ᱠᱟᱛᱮ ᱥᱟᱭᱫᱟᱧ ᱦᱟᱛᱟᱣ, ᱤᱱᱟᱹ ᱠᱟᱛᱮ ᱦᱟᱛᱟᱣᱟ ᱟᱨᱦᱚᱸ᱾ ᱫᱚᱠᱟᱱ ᱠᱷᱚᱱᱤᱧ ᱩᱰᱩᱠ ᱮᱱᱟ ᱟᱨ ᱦᱟᱛᱟᱣ ᱠᱤᱫᱟᱹᱧ, ᱪᱮᱫ ᱤᱧ ᱦᱟᱛᱟᱣ ᱠᱮᱫᱟ, ᱱᱚᱜᱼᱚᱭ ᱢᱤᱫᱴᱮᱡ ᱠᱚᱯᱷᱤ, ᱜᱚᱵᱤ ᱟᱨ ᱴᱳᱥᱴᱟᱨ ᱟᱨ ᱢᱤᱫᱴᱮᱡ ᱡᱷᱤᱸᱜᱟᱹ᱾ ᱛᱚ ᱜᱟᱛᱮ ᱠᱚ, ᱱᱤᱛᱚᱜ ᱫᱚᱧ ᱪᱟᱞᱟᱜ ᱠᱟᱱᱟ ᱚᱲᱟᱜ ᱛᱮ, ᱟᱨ ᱚᱠᱟᱴᱟᱜ ᱡᱤᱱᱤᱥ ᱤᱧ ᱢᱮᱱ ᱞᱮᱫ ᱧᱟᱢ, ᱚᱱᱟ ᱵᱟᱹᱧ ᱧᱟᱢ ᱞᱮᱫᱟ᱾ ᱛᱚ ᱜᱟᱛᱮ ᱠᱚ, ᱡᱟᱦᱟᱸ ᱫᱚᱧ ᱧᱟᱢ ᱠᱮᱭᱟ, ᱠᱷᱤᱨ ᱵᱮᱱᱟᱣ ᱞᱟᱹᱜᱤᱫ ᱤᱧ ᱧᱟᱢ, ᱚᱱᱟ ᱪᱟᱣᱞᱮ ᱵᱟᱹᱱᱩᱜ ᱠᱟᱫᱟ ᱱᱚᱛᱮ ᱨᱮ, ᱟᱨ ᱚᱱᱟ ᱞᱟᱹᱜᱤᱫ ᱤᱧ ᱦᱮᱡ ᱞᱮᱱᱟ ᱫᱚᱠᱟᱱ, ᱢᱮᱱᱠᱷᱟᱱ ᱧᱮᱞ ᱠᱮᱫᱟ ᱵᱟᱹᱱᱩᱜ ᱠᱟᱫᱟ᱾ ᱛᱚ ᱜᱟᱛᱮ ᱠᱚ, ᱱᱚᱣᱟ ᱵᱞᱚᱜ ᱪᱮᱫ ᱞᱮᱠᱟ ᱯᱮ ᱟᱹᱭᱠᱟᱹᱣ ᱠᱮᱫᱟ? ᱟᱨ ᱢᱚᱡᱽ ᱯᱮ ᱟᱹᱭᱠᱟᱹᱣ ᱠᱮᱫ ᱠᱷᱟᱡ ᱞᱟᱭᱤᱠ ᱛᱟᱵᱚᱱ ᱯᱮ, ᱟᱨ ᱪᱮᱱᱮᱞ ᱨᱮ ᱱᱟᱣᱟ ᱜᱮ ᱠᱷᱟᱡ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱛᱮᱦᱮᱧᱟᱜ ᱵᱞᱚᱜ ᱫᱚ ᱱᱚᱰᱮ ᱫᱷᱟᱹᱵᱤᱡ ᱜᱮ᱾ ᱛᱚ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱚ ᱥᱟᱱᱟᱢ ᱠᱚ ᱵᱚᱱᱫᱮ ᱢᱟᱛᱚᱨᱚᱢ᱾